Audio Jungle. Audio Jungle. ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱢᱩᱨᱩᱰᱟ ᱵᱚᱱᱚᱛ ᱨᱮ ᱢᱮᱱᱟᱜ ᱯᱚᱨᱢᱟᱱᱚᱫ ᱟᱹᱛᱩ ᱨᱮ ᱥᱟᱱᱛᱟᱲ ᱥᱤᱵᱚ ᱵᱷᱚᱠᱛᱚ ᱢᱟᱛᱟᱡᱤ ᱠᱟᱹᱯᱨᱟᱹ ᱦᱮᱢᱵᱨᱚᱢ ᱛᱤᱠᱤᱱ ᱢᱩᱨᱛᱤ ᱵᱚᱸᱜᱟ ᱠᱟᱛᱮ ᱦᱤᱱᱫᱩ ᱫᱷᱚᱨᱚᱢ ᱨᱤᱱ ᱦᱚᱲ ᱞᱮᱠᱟ ᱫᱟᱜ ᱨᱮᱠᱤᱱ ᱟᱹᱛᱩᱭᱮᱫ ᱠᱚᱣᱟ᱾ ᱱᱚᱣᱟ ᱫᱚ ᱥᱟᱱᱟᱢ ᱦᱚᱲ ᱜᱮ ᱞᱟᱹᱭ ᱛᱟᱵᱚᱱ ᱯᱮ, ᱟᱵᱚ ᱥᱚᱢᱟᱡᱽ ᱞᱟᱹᱜᱤᱫ ᱱᱚᱣᱟ ᱫᱚ ᱱᱟᱯᱟᱭᱚᱜ ᱠᱟᱱᱟ ᱥᱮ ᱵᱟᱹᱲᱤᱡᱚᱜ ᱠᱟᱱᱟ? ᱟᱨᱦᱚᱸ ᱰᱤᱡᱮ ᱮᱱᱮᱡ ᱥᱟᱶᱛᱮ ᱦᱟᱺᱰᱤ ᱯᱟᱹᱣᱨᱟᱹ ᱧᱩ ᱠᱟᱛᱮ ᱫᱚᱢᱮ ᱠᱚ ᱮᱱᱮᱡᱮᱜᱼᱟ᱾ ᱱᱩᱭ ᱧᱮᱞᱮ ᱛᱟᱵᱚᱱ ᱯᱮ, ᱪᱮᱫ ᱞᱮᱠᱟ ᱯᱟᱹᱣᱨᱟᱹ ᱵᱳᱛᱚᱞ ᱥᱟᱵ ᱠᱟᱛᱮ ᱥᱮᱱᱚᱜ ᱠᱟᱱᱟᱭ᱾ ᱛᱤᱱᱟᱹᱜ ᱨᱟᱹᱥᱠᱟᱹ! ᱳᱦ, ᱟᱹᱰᱤ ᱱᱟᱯᱟᱭ᱾ ᱢᱟ ᱧᱮᱞ ᱛᱟᱵᱚᱱ ᱯᱮ ᱪᱮᱫ ᱞᱮᱠᱟ ᱯᱟᱹᱣᱨᱟᱹᱭ ᱧᱩᱭᱮᱜᱼᱟ᱾ ᱟᱵᱚᱨᱤᱱ ᱵᱚᱸᱜᱟ ᱢᱟ ᱫᱟᱜ ᱨᱮ ᱵᱟᱵᱚᱱ ᱟᱹᱛᱩ ᱠᱚᱣᱟ, ᱤᱠᱷᱟᱹᱱ ᱱᱚᱰᱮ ᱧᱮᱞᱚᱜ ᱠᱟᱱᱟ ᱫᱟᱜ ᱨᱮᱠᱤᱱ ᱟᱹᱛᱩᱭᱮᱫ ᱠᱚᱣᱟ᱾ ᱟᱹᱛᱩ ᱨᱤᱱ ᱦᱚᱲ ᱡᱩᱫᱤ ᱠᱚ ᱵᱤᱨᱩᱫᱮᱜᱼᱟ, ᱛᱚᱵᱮ ᱠᱤᱱ ᱫᱷᱚᱢᱠᱟᱱᱤᱭᱮᱫ ᱠᱚᱣᱟ᱾ ᱚᱠᱚᱭ ᱜᱮ ᱡᱩᱫᱤ ᱟᱹᱠᱤᱱᱟᱜ ᱵᱤᱨᱩᱫᱽ ᱛᱮᱠᱚ ᱞᱟᱹᱭᱟ, ᱩᱱᱠᱩ ᱠᱚ ᱜᱩᱡᱩᱜ ᱢᱟ ᱢᱮᱱᱛᱮ ᱠᱤᱱ ᱫᱷᱚᱢᱠᱟᱱᱤᱭᱮᱫ ᱠᱚᱣᱟ᱾ ᱚᱱᱟ ᱠᱷᱟᱹᱛᱤᱨ ᱛᱮ ᱚᱠᱚᱭ ᱦᱚᱸ ᱠᱮᱢᱨᱟ ᱥᱟᱢᱱᱟ ᱨᱮ ᱵᱟᱭᱤᱴ ᱵᱟᱠᱚ ᱮᱢᱮᱜᱼᱟ᱾ ᱱᱚᱣᱟ ᱟᱹᱛᱩ ᱨᱮᱜᱮ ᱢᱚᱭᱩᱨᱵᱷᱚᱸᱡᱽ ᱨᱤᱱᱤᱡ ᱮᱢᱯᱤ ᱵᱤᱥᱮᱥᱚᱨ ᱴᱩᱰᱩ, ᱚᱠᱚᱭ ᱡᱟᱦᱮᱨ ᱨᱮ ᱱᱚᱰᱤᱭᱟᱭ ᱵᱚᱸᱜᱟ ᱞᱮᱜᱼᱟ, ᱱᱤᱛ ᱚᱸᱰᱮ ᱜᱮ ᱟᱨᱦᱚᱸ ᱱᱚᱝᱠᱟ ᱜᱷᱚᱴᱚᱱᱟ ᱦᱩᱭᱩᱜ ᱠᱟᱱᱟ᱾ ᱫᱤᱥᱚᱢ ᱦᱚᱲ ᱜᱮ ᱞᱟᱹᱭ ᱛᱟᱵᱚᱱ ᱯᱮ, ᱱᱚᱝᱠᱟᱛᱮ ᱪᱤᱠᱟᱹᱛᱮ ᱟᱵᱚᱣᱟᱜ ᱥᱟᱶᱛᱟ ᱥᱩᱥᱟᱹᱨᱚᱜᱼᱟ? ᱢᱟ ᱛᱚᱵᱮ, ᱠᱷᱚᱵᱚᱨᱤᱭᱟᱹ ᱫᱚ ᱠᱤᱱ ᱦᱩᱭᱩᱜ ᱠᱟᱱᱟ ᱞᱚᱠᱥᱢᱚᱬ ᱥᱚᱨᱮᱱ, ᱨᱤᱞᱟᱹᱢᱟᱞᱟ ᱴᱤᱵᱷᱤ᱾ Audio Jungle.